ᱱᱚᱰᱮ ᱫᱚ ᱫᱟᱠᱟ ᱠᱚᱞᱮ ᱫᱚᱦᱚᱭᱟ ᱛᱟᱦᱮᱸᱫ᱾ ᱱᱚᱜᱼᱚ ᱱᱚᱝᱠᱟ ᱨᱮᱠ ᱢᱮᱱᱟᱜᱼᱟ, ᱥᱮᱫᱟᱭ ᱫᱚ ᱱᱚᱝᱠᱟ ᱜᱮ ᱛᱟᱦᱮᱸᱫ ᱨᱮᱠ ᱠᱚ ᱵᱮᱱᱟᱣᱟ᱾ ᱥᱟᱱᱟᱢ ᱠᱚᱜᱮ ᱟᱹᱞᱤᱧ ᱯᱟᱦᱴᱟ ᱥᱮᱫ ᱠᱷᱚᱱ ᱞᱟᱥᱟᱲᱦᱮᱫ ᱜᱚᱰ ᱡᱚᱦᱟᱨ᱾ ᱪᱮᱫ ᱞᱮᱠᱟ ᱢᱮᱱᱟᱜ ᱟᱠᱟᱫ ᱵᱚᱱᱟ, ᱠᱚᱢᱮᱱᱴ ᱠᱟᱛᱮ ᱞᱟᱹᱭ ᱢᱟ᱾ ᱟᱨ ᱟᱵᱚ ᱦᱚᱸ ᱱᱟᱦᱟᱜ ᱱᱟᱯᱟᱭ ᱨᱮᱜᱮ ᱢᱮᱱᱟᱜ ᱟᱠᱟᱫ ᱵᱚᱱᱟ᱾ ᱛᱚᱵᱮ ᱵᱟᱨ ᱯᱮ ᱫᱤᱱ ᱵᱞᱚᱜ ᱵᱟᱵᱚᱱ ᱟᱹᱜᱩ ᱫᱟᱲᱮᱭᱟᱫᱟ, ᱟᱹᱰᱤ ᱵᱤᱡᱤ ᱫᱷᱟᱨᱟ ᱨᱮᱵᱚᱱ ᱛᱟᱦᱮᱸ ᱞᱮᱱᱟ, ᱚᱱᱟ ᱤᱫᱤ ᱛᱮ ᱵᱞᱚᱜ ᱠᱚ ᱵᱟᱵᱚᱱ ᱟᱹᱜᱩ ᱞᱮᱫᱼᱟ᱾ ᱥᱚᱢᱚᱭ ᱠᱚᱵᱚᱱ ᱧᱟᱢ ᱵᱟᱲᱟ ᱧᱚᱜ ᱟᱠᱟᱫ ᱛᱮ ᱵᱚᱞ ᱮᱱᱮᱡ ᱥᱮᱱ ᱦᱟᱸᱜ ᱵᱚᱱ ᱦᱮᱡ ᱧᱚᱜ ᱟᱠᱟᱱᱟ᱾ ᱵᱚᱞ ᱮᱱᱮᱡ ᱦᱩᱭᱩᱜ ᱠᱟᱱᱟ ᱱᱚᱛᱮ ᱨᱮ ᱫᱩᱵᱽᱞᱟ ᱵᱮᱰᱟ ᱨᱮ᱾ ᱜᱚᱰᱟ ᱥᱮᱫ ᱦᱚᱸ ᱱᱟᱜ ᱵᱚᱱ ᱥᱮᱴᱮᱨ ᱤᱫᱤᱜ ᱠᱟᱱᱟ ᱵᱟᱹᱭ ᱵᱟᱹᱭ ᱛᱮ, ᱟᱨ ᱧᱮᱞ ᱧᱚᱜᱟ ᱱᱟᱜ ᱵᱚᱱ ᱵᱚᱞ ᱮᱱᱮᱡ ᱠᱚ᱾ ᱱᱟᱹᱭᱦᱟᱹᱨ ᱫᱚ ᱱᱚᱣᱟ ᱯᱟᱥᱴᱟ ᱨᱮ ᱛᱟᱦᱮᱸᱭᱮᱱᱟ, ᱱᱟᱹᱭᱦᱟᱹᱨ ᱛᱟᱵᱚᱱ᱾ ᱟᱨ ᱚᱸᱰᱮ ᱠᱷᱚᱱ ᱫᱚ ᱥᱩᱨ ᱜᱮᱭᱟ, ᱢᱟᱱᱮ ᱵᱟᱹᱫᱽ ᱯᱟᱨᱚᱢᱮᱱ ᱠᱷᱟᱱ ᱜᱮ ᱜᱚᱰᱟ ᱧᱟᱢᱚᱜᱼᱟ᱾ ᱱᱩᱠᱩ ᱡᱟᱦᱟᱸ ᱵᱚᱱ ᱧᱮᱞᱮᱫ ᱠᱚᱣᱟ, ᱱᱚᱰᱮ ᱫᱚ ᱱᱟᱦᱟᱜ ᱯᱟᱲᱟ ᱦᱩᱭᱩᱜ ᱠᱟᱱᱟ, ᱯᱟᱲᱟ, ᱥᱤᱢ ᱯᱟᱲᱟ᱾ ᱟᱨ ᱱᱚᱛᱮ ᱨᱮ ᱵᱚᱞ ᱮᱱᱮᱡ ᱫᱚ ᱦᱩᱭᱩᱜ ᱠᱟᱱᱟ᱾ ᱥᱟᱵ ᱠᱮᱜᱼᱟᱭ᱾ ᱵᱷᱮᱞᱟᱰᱤ ᱨᱮᱱ ᱠᱚ ᱥᱩᱴᱤᱝ ᱮᱫᱼᱟ ᱱᱤᱛᱚᱜ᱾ ᱱᱟᱥᱮᱱᱟᱜ ᱜᱳᱞ ᱜᱚᱫ ᱮᱱᱟ, ᱥᱟᱵ ᱯᱩᱪᱩᱡ ᱮᱱᱟ᱾ A few moments later. ᱛᱚᱵᱮ ᱵᱚᱞ ᱮᱱᱮᱡ ᱥᱮᱱ ᱠᱷᱚᱱ ᱫᱚ ᱱᱟᱦᱟᱜ ᱵᱚᱱ ᱨᱩᱣᱟᱹᱲ ᱮᱱᱟ᱾ ᱟᱨ ᱵᱚᱞ ᱮᱱᱮᱡ ᱫᱚ ᱦᱩᱭᱩᱜ ᱠᱟᱱᱟ ᱛᱟᱦᱮᱸᱫ ᱵᱟᱹᱦᱩ ᱛᱟᱠᱚ ᱟᱹᱛᱩ ᱥᱩᱨ ᱨᱮ, ᱟᱯᱮ ᱟᱹᱛᱩ ᱥᱩᱨ ᱨᱮ᱾ ᱦᱳᱭ, ᱫᱩᱵᱽᱞᱟᱹ ᱵᱮᱰᱟ ᱫᱚ ᱚᱸᱰᱮ ᱠᱷᱚᱱ ᱥᱩᱨ ᱜᱮᱭᱟ᱾ ᱟᱫᱚ ᱫᱩᱵᱽᱞᱟᱹ ᱵᱮᱰᱟ ᱠᱷᱚ ᱯᱟᱞᱮᱫ ᱱᱚᱣᱟ ᱫᱚ, ᱟᱨ ᱠᱚ ᱫᱚ ᱫᱩᱵᱽᱞᱟᱹ ᱵᱮᱰᱟ ᱠᱚ ᱫᱚ ᱰᱮᱢ ᱥᱩᱨ ᱥᱮᱫ ᱨᱮ᱾ ᱛᱚ ᱟᱨ ᱟᱨ ᱚᱸᱰᱮ ᱫᱚ ᱵᱟᱹᱦᱩ ᱛᱟᱠᱚ ᱟᱹᱛᱩ ᱨᱮᱱ ᱠᱚ ᱯᱨᱟᱭᱤᱡᱽ ᱨᱮᱱ ᱠᱚ ᱦᱚᱠᱫᱟᱨ ᱠᱟᱱᱟ, ᱟᱨ ᱢᱤᱫᱴᱤᱡ ᱫᱚ ᱵᱷᱮᱞᱟᱰᱤ᱾ ᱵᱷᱮᱞᱟᱰᱤ ᱫᱚ ᱱᱟᱜ ᱯᱷᱟᱥᱴ ᱯᱨᱟᱭᱤᱡᱽ ᱟᱨ ᱥᱮᱠᱮᱱᱰ ᱯᱨᱟᱭᱤᱡᱽ ᱫᱚ ᱱᱟᱜ ᱵᱟᱹᱦᱩ ᱛᱟᱠᱚ ᱟᱹᱛᱩ ᱨᱮᱱ᱾ ᱛᱚᱵᱮ ᱯᱨᱟᱭᱤᱡᱽ ᱡᱚᱢ ᱵᱚᱱ ᱪᱟᱞᱟᱣ ᱦᱤᱡᱩᱜᱼᱟ ᱛᱚᱵᱮ᱾ ᱯᱩᱭᱥᱟᱹ ᱯᱨᱟᱭᱤᱡᱽ ᱜᱮᱠᱚ ᱫᱚᱦᱚ ᱞᱟᱜᱼᱟ, ᱛᱤᱱᱟᱹᱜ, 8000 ᱥᱮ 10,000 ᱛᱟᱦᱮᱸ ᱞᱮᱱᱟ, ᱩᱱᱟᱹᱜ ᱵᱟᱵᱚᱱ ᱵᱟᱲᱟᱭ ᱴᱷᱤᱠ ᱞᱟᱜᱼᱟ᱾ ᱟᱹᱭᱩᱵ ᱥᱟᱶ ᱥᱟᱶ ᱛᱮᱜᱮ ᱱᱟᱦᱟᱜ ᱟᱬᱜᱟ ᱫᱷᱟᱨᱟ ᱜᱮᱠᱚ ᱪᱟᱵᱟ ᱦᱚᱪᱚ ᱟᱠᱟᱫᱼᱟ, 5:30, 5 ᱤᱱᱟᱹ ᱵᱷᱤᱛᱤᱨ ᱨᱮ ᱪᱟᱵᱟᱭᱮᱱᱟ ᱠᱷᱮᱞ ᱫᱚ᱾ ᱟᱨ ᱦᱮᱡ ᱠᱟᱛᱮ ᱜᱮᱵᱚ ᱟᱹᱰᱤ ᱵᱚᱱ ᱞᱮᱴ ᱤᱫᱤ ᱜᱚᱫ ᱮᱱᱟ᱾ ᱟᱨ ᱞᱟᱹᱰᱩ ᱵᱚᱱ ᱟᱹᱜᱩ ᱛᱚᱨᱟ ᱟᱫ ᱠᱚ ᱛᱟᱦᱮᱸ ᱫᱚ᱾ ᱞᱟᱹᱰᱩ ᱛᱟᱵᱚᱱ ᱛᱟᱦᱮᱸ ᱞᱮᱱᱟ ᱯᱚᱠᱚᱲᱤ 20 ᱴᱟᱠᱟ ᱨᱮᱱᱟᱜ, ᱟᱨ ᱜᱩᱯᱪᱩᱯ ᱠᱚᱢ ᱫᱷᱟᱨᱟᱧ ᱟᱹᱜᱩ ᱞᱮᱫ ᱛᱟᱦᱮᱸᱫ ᱵᱤᱴᱤ ᱵᱟᱠᱷᱨᱟ᱾ ᱦᱳᱭ, ᱵᱤᱴᱤ ᱵᱟᱠᱷᱨᱟ᱾ ᱟᱭᱳ ᱫᱚ ᱦᱩᱲᱩᱭ ᱪᱚᱸᱫᱟ ᱟᱠᱟᱫᱼᱟ ᱟᱨ ᱦᱩᱰᱤᱧᱤᱡ ᱵᱟᱹᱦᱩ ᱫᱚ ᱩᱛᱩᱭ ᱪᱚᱸᱫᱟ ᱟᱠᱟᱫᱼᱟ᱾ ᱟᱨ ᱵᱟᱹᱦᱩ ᱫᱚ ᱱᱚᱛᱮ ᱨᱮ ᱦᱟᱺᱰᱤ ᱪᱚᱸᱫᱟ ᱟᱠᱟᱫᱼᱟᱭ᱾ ᱟᱨ ᱪᱮᱫ ᱵᱟᱠᱷᱨᱟ ᱱᱟᱜ ᱵᱚᱱ ᱪᱚᱸᱫᱟ ᱟᱠᱟᱫᱼᱟ ᱦᱟᱺᱰᱤ ᱫᱟᱠᱟ ᱫᱚ? ᱡᱟᱦᱟᱸ ᱦᱤᱞᱳᱜ ᱤᱥᱤᱱ ᱞᱮᱱ ᱜᱮ, ᱛᱟᱨᱯᱚᱨᱮ ᱤᱱᱟᱹ ᱦᱤᱞᱳᱜ ᱜᱮ ᱤᱧ ᱫᱚ᱾ ᱦᱳᱭ, ᱡᱟᱦᱟᱸ ᱦᱤᱞᱳᱜ ᱱᱟᱜ ᱤᱥᱤᱱᱚᱜᱼᱟ, ᱤᱱᱟᱹ ᱦᱤᱞᱳᱜ ᱩᱛᱟᱹᱨᱮᱢ ᱞᱟᱹᱭ ᱟᱵᱚᱱᱟ᱾ ᱟᱪᱪᱷᱟ, ᱴᱷᱤᱠ ᱜᱮᱭᱟ, ᱚᱱᱟ ᱠᱟᱛᱷᱟ ᱦᱚᱸ ᱱᱟᱯᱟᱭ ᱠᱟᱛᱷᱟ ᱠᱟᱱ ᱜᱮᱭᱟ᱾ ᱱᱚᱣᱟ ᱯᱟᱥᱴᱟ ᱨᱮ ᱵᱤᱴᱤ ᱚᱞᱚᱜ ᱠᱟᱱᱟᱭ, ᱱᱚᱣᱟ ᱯᱟᱥᱴᱟ ᱨᱮ ᱦᱩᱰᱤᱧ ᱢᱟᱹᱭ ᱠᱩᱲᱤ ᱚᱞᱚᱜ ᱠᱟᱱᱟᱭ, ᱵᱟᱹᱵᱩ ᱯᱟᱹᱪᱷᱞᱟᱹ ᱥᱮᱫ ᱨᱮ ᱡᱟᱹᱯᱤᱫ ᱟᱠᱟᱫ, ᱩᱱᱤ ᱫᱮᱭᱟ ᱦᱟᱛᱟᱲ ᱟᱠᱟᱫᱮᱭᱟ ᱵᱚᱱ, ᱡᱟᱹᱯᱤᱫ ᱟᱠᱟᱫ ᱛᱮ ᱱᱟᱦᱟᱜ᱾ ᱟᱨ ᱱᱟᱛᱮ ᱫᱚ ᱦᱟᱺᱰᱤ ᱪᱚᱸᱫᱟ ᱠᱚ ᱪᱟᱹᱞᱩ ᱟᱠᱟᱱᱟ ᱛᱟᱵᱚᱱ᱾ ᱛᱤᱱᱟᱹᱜ ᱫᱤᱱ ᱯᱚᱨᱮ ᱤᱥᱤᱱᱚᱜᱼᱟ? ᱯᱮ ᱫᱤᱱ? ᱯᱮ ᱫᱤᱱ, ᱦᱚᱸ, ᱯᱮ ᱫᱤᱱ᱾ ᱤᱱᱟᱹ ᱛᱮᱜᱮ ᱥᱯᱳᱨᱴᱥ ᱠᱚ ᱥᱮᱴᱮᱨ ᱜᱚᱫᱚᱜᱼᱟ᱾ ᱟᱨ ᱥᱯᱳᱨᱴᱥ ᱫᱚ ᱱᱟᱜ ᱛᱟᱵᱚᱱ ᱦᱩᱭᱩᱜ ᱠᱟᱱᱟ 4-5, 4 ᱛᱟᱹᱨᱤᱠᱷ ᱜᱮ, 4 ᱛᱟᱹᱨᱤᱠᱷ ᱜᱮ ᱱᱟᱜ ᱰᱨᱟᱢᱟ ᱠᱚ ᱦᱩᱭᱩᱜᱼᱟ᱾ ᱦᱳᱭ, ᱜᱟᱯᱟ ᱥᱮᱫ ᱨᱮᱜᱮ ᱱᱟᱜ ᱵᱚᱱ ᱪᱟᱞᱟᱣ ᱦᱮᱡ ᱧᱚᱜᱚᱜᱼᱟ, ᱜᱚᱰᱟ ᱠᱚ ᱪᱮᱫ ᱞᱮᱠᱟ ᱥᱟᱡᱟᱣ ᱥᱟᱯᱲᱟᱣ ᱠᱚ ᱪᱟᱹᱞᱩ ᱠᱟᱱᱟ, ᱚᱱᱟ ᱠᱚ ᱱᱟᱜ ᱵᱚᱱ ᱧᱮᱞᱟ᱾ ᱟᱨ ᱰᱨᱟᱢᱟ ᱧᱩᱛᱩᱢ ᱫᱚ ᱱᱟᱜ ᱢᱟᱲᱟᱝ ᱨᱮᱜᱮᱧ ᱞᱟᱹᱭ ᱟᱠᱟᱫ ᱵᱚᱱᱟ, ᱥᱩᱠ ᱫᱩᱧ ᱵᱟᱹᱜᱤᱭᱟᱜ ᱠᱟᱱ ᱥᱚᱱᱟ ᱛᱷᱟᱹᱨᱤ ᱨᱮ, ᱫᱩᱠ ᱫᱩᱧ ᱤᱫᱤᱭᱮᱫ ᱟᱧᱪᱟᱨ ᱜᱷᱮᱴ ᱨᱮ᱾ ᱰᱨᱟᱢᱟ ᱨᱮᱱᱟᱜ ᱧᱩᱛᱩᱢ᱾ ᱱᱚᱣᱟ ᱠᱚᱫᱚ ᱱᱟᱜ ᱡᱚᱛᱚ 4 ᱛᱟᱹᱨᱤᱠᱷ ᱜᱮ ᱰᱨᱟᱢᱟ ᱠᱚᱫᱚ ᱦᱩᱭᱩᱜ ᱠᱟᱱᱟ᱾ ᱰᱨᱟᱢᱟ ᱟᱨ ᱠᱤᱪᱷᱩ ᱜᱟᱱ ᱥᱯᱳᱨᱴᱥ ᱠᱚ ᱢᱮᱱᱟᱜᱼᱟ, ᱵᱚᱞ ᱮᱱᱮᱡ ᱠᱚ ᱱᱟᱜ, 4 ᱛᱟᱹᱨᱤᱠᱷ ᱜᱮ ᱵᱚᱞ ᱮᱱᱮᱡ ᱱᱟᱜ ᱦᱩᱭᱩᱜᱼᱟ ᱯᱷᱟᱭᱱᱮᱞ᱾ ᱟᱨ ᱤᱱᱟᱹ ᱦᱤᱞᱳᱜ ᱜᱮ ᱮᱦᱚᱵ, ᱤᱱᱟᱹ ᱦᱤᱞᱳᱜ ᱜᱮ ᱯᱷᱟᱭᱱᱮᱞ᱾ ᱟᱫᱷᱟᱨ ᱠᱟᱨᱰ ᱥᱤᱥᱴᱮᱢ ᱱᱟᱜ, 16ᱴᱤ ᱴᱤᱢ ᱢᱮᱱᱟᱜ ᱠᱚᱣᱟ, ᱤᱱᱟᱹ ᱦᱤᱞᱳᱜ ᱜᱮ ᱯᱷᱟᱭᱱᱮᱞᱚᱜᱼᱟ᱾ ᱛᱚᱵᱮ ᱦᱟᱺᱰᱤ ᱫᱟᱠᱟ ᱪᱮᱫ ᱞᱮᱠᱟ ᱠᱚ ᱪᱚᱸᱫᱟᱭᱟ, ᱢᱟᱥᱮ ᱞᱟᱹᱭ ᱧᱚᱜ ᱟᱵᱚᱱ ᱢᱮ᱾ ᱫᱟᱠᱟ ᱡᱚᱢ ᱠᱟᱛᱮ ᱫᱚ ᱜᱟᱱᱚᱜ ᱜᱮᱭᱟ᱾ ᱫᱟᱠᱟ ᱡᱚᱢ ᱠᱟᱛᱮ ᱫᱚ ᱜᱟᱱᱚᱜ ᱜᱮᱭᱟ, ᱠᱤᱱᱛᱩ ᱩᱢ ᱠᱚᱜ ᱢᱮ ᱵᱟᱪᱮ᱾ ᱩᱢ ᱠᱟᱛᱮ ᱜᱮ ᱱᱟᱜ ᱦᱟᱺᱰᱤ ᱫᱟᱠᱟ ᱫᱚᱠᱚ ᱪᱚᱸᱫᱟᱭᱟ᱾ ᱟᱨ ᱵᱚᱦᱚᱜ ᱠᱚ ᱞᱚᱦᱚᱫ ᱠᱟᱛᱮ ᱱᱟᱜ, ᱟᱨ ᱚᱱᱟ ᱦᱟᱺᱰᱤ ᱫᱟᱠᱟ ᱪᱚᱸᱫᱟ ᱛᱩᱞᱩᱡ ᱫᱚ ᱡᱚᱢ ᱠᱚᱫᱚ ᱵᱟᱭ ᱜᱟᱱᱚᱜᱼᱟ, ᱟᱹᱭᱴᱷᱟᱹ ᱫᱚ ᱵᱟᱭ ᱜᱟᱱᱚᱜᱼᱟ᱾ ᱵᱟᱠᱷᱟᱱ ᱢᱟ ᱡᱚᱢ ᱠᱷᱟᱱ ᱡᱟᱦᱟᱱᱟᱜ ᱮᱢ ᱡᱚᱢᱟ, ᱟᱹᱨᱩᱵ ᱧᱚᱜᱚᱜ ᱢᱮ ᱟᱨ ᱦᱮᱸ, ᱟᱹᱨᱩᱵ ᱧᱚᱜ ᱠᱟᱛᱮ ᱥᱟᱵ ᱢᱮ᱾ ᱵᱟᱠᱷᱟᱱ ᱚᱱᱠᱟ ᱫᱚ ᱟᱹᱭᱴᱷᱟᱹᱜ ᱠᱟᱱᱟ, ᱵᱟᱠᱷᱟᱱ ᱢᱟ ᱦᱟᱺᱰᱤ ᱢᱟ ᱱᱟᱜ ᱵᱷᱤᱛᱟᱹᱨ ᱨᱮᱵᱚᱱ ᱵᱚᱸᱜᱟᱭ ᱫᱚ, ᱚᱱᱟ ᱤᱫᱤ ᱛᱮ᱾ ᱦᱟᱺᱰᱤ ᱫᱚ ᱠᱟᱹᱡ ᱱᱤᱨᱵᱟᱨ ᱧᱚᱜ ᱠᱟᱛᱮᱫ ᱠᱚ ᱪᱚᱸᱫᱟᱭᱟ, ᱩᱢ ᱠᱟᱛᱮᱫ, ᱵᱚᱦᱚᱜ ᱠᱚ ᱞᱚᱦᱚᱫ ᱠᱟᱛᱮᱫ᱾ ᱛᱚᱵᱮ ᱱᱟᱥᱮᱱᱟᱜ ᱵᱟᱹᱦᱩ ᱵᱚᱱ ᱠᱩᱞᱤ ᱧᱚᱜᱮᱭᱟ, ᱚᱱᱠᱟ ᱫᱚ ᱱᱟᱦᱟᱜ ᱛᱤᱱᱟᱹᱜ, ᱱᱟᱥᱮᱱᱟᱜ ᱞᱮ ᱠᱩᱞᱤ ᱧᱚᱜ ᱢᱮᱭᱟ᱾ ᱛᱤᱱᱟᱹᱜ ᱯᱟᱹᱭᱞᱟᱹ ᱪᱟᱣᱞᱮ ᱨᱮᱠᱷᱟᱱ ᱛᱤᱱᱟᱹᱜ ᱜᱟᱸᱰᱟ ᱨᱟᱹᱱᱩ ᱞᱟᱜᱟᱜᱼᱟ? ᱟᱨ ᱢᱚᱬᱮ ᱯᱟᱹᱭᱞᱟᱹ ᱪᱟᱣᱞᱮ ᱨᱮᱠᱷᱟᱱ ᱛᱤᱱᱟᱹᱜ ᱜᱟᱸᱰᱟ ᱨᱟᱹᱱᱩ ᱞᱟᱜᱟᱜᱼᱟ? ᱤᱧ ᱫᱩᱧ ᱞᱟᱜᱟᱣᱟ ᱛᱤᱱᱟᱹᱜ? ᱯᱩᱱ ᱜᱟᱸᱰᱟ᱾ ᱯᱩᱱ ᱜᱟᱸᱰᱟ᱾ ᱢᱚᱬᱮ ᱯᱟᱹᱭᱞᱟᱹ ᱨᱟᱹᱱᱩ ᱨᱮ ᱯᱩᱱ ᱜᱟᱸᱰᱟ ᱨᱟᱹᱱᱩ᱾ ᱟᱨ ᱢᱤᱫ ᱜᱟᱸᱰᱟ ᱨᱮ ᱛᱤᱱᱟᱹᱜ ᱴᱤ ᱨᱟᱹᱱᱩ ᱛᱟᱦᱮᱱᱟ? ᱢᱤᱫ ᱜᱟᱸᱰᱟ ᱨᱮ? ᱦᱳᱭ᱾ ᱪᱟᱨᱴᱤ᱾ ᱢᱤᱫ ᱜᱟᱸᱰᱟ ᱨᱮ ᱪᱟᱨᱴᱤ ᱨᱟᱹᱱᱩ ᱛᱟᱦᱮᱱᱟ᱾ ᱟᱨ ᱟᱨ ᱢᱚᱬᱮ ᱯᱟᱹᱭᱞᱟᱹ ᱨᱮᱫᱚ ᱯᱩᱱ ᱜᱟᱸᱰᱟ ᱨᱟᱹᱱᱩᱧ ᱞᱟᱜᱟᱣᱟ᱾ ᱯᱩᱱ ᱜᱟᱸᱰᱟ ᱨᱟᱹᱱᱩ᱾ ᱚᱱᱟ ᱫᱚ ᱨᱟᱹᱱᱩ ᱤᱫᱤ ᱠᱟᱛᱮ ᱡᱟᱦᱟᱸ ᱞᱮᱠᱟ᱾ ᱚᱠᱟ ᱠᱚᱪᱚᱝ ᱦᱩᱰᱤᱧ ᱛᱟᱦᱮᱸ, ᱚᱠᱟ ᱠᱚᱪᱚᱝ ᱢᱟᱨᱟᱝ ᱛᱟᱦᱮᱸ ᱠᱚᱜᱼᱟ ᱪᱮ᱾ ᱰᱟᱺᱜᱩᱣᱟᱹ ᱠᱩᱲᱤ ᱠᱚ ᱛᱟᱵᱚᱱ ᱡᱟᱦᱟᱸ ᱛᱤᱱᱟᱹᱜ ᱜᱮ ᱢᱮᱱᱟᱜ ᱟᱠᱟᱫ ᱵᱚᱱᱟ, ᱵᱟᱹᱦᱩ ᱠᱩᱲᱤ ᱠᱚᱦᱚᱸ᱾ ᱦᱟᱺᱰᱤ ᱪᱚᱸᱫᱟ ᱠᱚᱫᱚ ᱪᱮᱫ ᱧᱚᱜ ᱠᱟᱜ ᱢᱟ᱾ ᱟᱨ ᱵᱟᱹᱦᱩ ᱠᱩᱲᱤ ᱦᱚᱸ ᱡᱟᱦᱟᱸᱭ ᱠᱚᱵᱚᱱ ᱵᱟᱵᱚᱱ ᱪᱮᱫ ᱟᱠᱟᱫ, ᱮᱱᱠᱷᱟᱱ ᱪᱮᱫ ᱧᱚᱜ ᱠᱚᱜ ᱢᱟ ᱦᱟᱺᱰᱤ ᱫᱚᱦᱚ ᱠᱚᱫᱚ, ᱱᱚᱣᱟ ᱠᱚᱫᱚ ᱪᱮᱫ ᱫᱚᱨᱠᱟᱨ ᱜᱮ᱾ ᱟᱨ ᱡᱟᱦᱟᱸᱭ ᱠᱚᱵᱚᱱ ᱵᱟᱲᱟᱭᱟ, ᱩᱱᱠᱩ ᱢᱟ ᱟᱹᱰᱤ ᱱᱟᱯᱟᱭ ᱠᱟᱛᱷᱟ, ᱟᱹᱞᱤᱧ ᱯᱟᱥᱴᱟ ᱥᱮᱫ ᱠᱷᱚᱱ ᱞᱤᱧ ᱥᱟᱨᱦᱟᱣ ᱧᱚᱜ ᱯᱮᱭᱟ, ᱟᱹᱰᱤ ᱟᱹᱰᱤ ᱥᱟᱨᱦᱟᱣ᱾ ᱟᱨ ᱡᱟᱦᱟᱸᱭ ᱠᱚ ᱵᱟᱵᱚᱱ ᱵᱟᱲᱟᱭᱟ, ᱩᱱᱠᱩ ᱠᱚᱫᱚ ᱱᱟᱥᱮ ᱱᱟᱥᱮ ᱪᱮᱫ ᱧᱚᱜᱚᱜ ᱢᱟ ᱛᱟᱵᱚᱱ᱾ ᱵᱟᱹᱵᱩ ᱠᱚᱲᱟ ᱛᱟᱵᱚᱱᱮ ᱡᱟᱹᱯᱤᱫ ᱨᱩᱣᱟᱹᱲ ᱠᱮᱜᱼᱟ ᱟᱨᱦᱚᱸ᱾ ᱟᱨ ᱵᱤᱴᱤ ᱛᱟᱹᱠᱤᱱ ᱢᱟᱠᱤᱱ ᱚᱞᱚᱜ ᱠᱟᱱᱟ ᱦᱟᱱᱛᱮ ᱯᱟᱹᱪᱷᱞᱟᱹ ᱥᱮᱫ ᱨᱮ᱾ ᱩᱱᱠᱤᱱ ᱫᱚᱵᱚᱱ ᱫᱮᱭᱟ ᱧᱚᱜ ᱟᱠᱟᱫ ᱠᱤᱱᱟ᱾ ᱥᱤᱵᱤᱞ ᱠᱟᱱᱟ ᱪᱮ ᱢᱟᱹᱭ ᱵᱟᱝ? ᱦᱳᱭ᱾ ᱛᱚᱵᱮ ᱱᱚᱰᱮᱱᱟᱜ ᱚᱲᱟᱜ ᱱᱟᱥᱮᱱᱟᱜ ᱵᱟᱹᱦᱩ ᱵᱚᱱ ᱫᱮᱠᱷᱟᱣ ᱧᱚᱜ ᱦᱚᱪᱚᱭᱟ᱾ ᱚᱠᱟ ᱥᱮᱫ ᱠᱚᱫᱚ ᱪᱮᱫ ᱠᱟᱱᱟ, ᱟᱨ ᱵᱷᱤᱛᱟᱹᱨ ᱥᱮᱫ ᱫᱚ ᱦᱟᱸᱜ ᱵᱟᱵᱚᱱ ᱧᱮᱞᱟ ᱚᱱᱟ ᱫᱚ ᱪᱮ, ᱵᱟᱹᱠᱤ ᱮᱴᱟᱜ ᱥᱮᱫ ᱡᱟᱦᱟᱸ ᱥᱮᱫ ᱜᱮ ᱢᱮᱱᱟᱜ, ᱚᱱᱛᱮ ᱵᱚᱱ ᱧᱮᱞᱟ᱾ ᱚᱱᱟ ᱫᱚ ᱛᱟᱵᱚᱱ ᱟᱹᱰᱤ ᱥᱮᱫᱟᱭ ᱚᱲᱟᱜ ᱠᱟᱱᱟ ᱛᱟᱦᱮᱸᱫ᱾ ᱠᱩᱞᱦᱤ ᱥᱮᱫ ᱠᱷᱚᱱᱮᱢ ᱦᱮᱡ ᱜᱚᱫᱚᱜᱼᱟ, ᱱᱚᱛᱮᱢ ᱵᱚᱞᱚᱱᱟ, ᱚᱲᱟᱜ ᱩᱛᱟᱹᱨ ᱪᱟᱹᱲᱤ ᱞᱮᱠᱟ ᱱᱚᱰᱮ ᱫᱚ᱾ ᱟᱨ ᱱᱟᱛᱮ ᱫᱚ, ᱱᱚᱰᱮ ᱫᱚ ᱵᱚᱸᱜᱟ ᱚᱲᱟᱜ ᱠᱟᱱᱟ ᱚᱱᱛᱮ ᱫᱚ᱾ ᱟᱨ ᱱᱚᱛᱮ ᱨᱮ ᱪᱩᱞᱦᱟᱹ ᱢᱮᱱᱟᱜᱼᱟ, ᱱᱚᱰᱮ ᱪᱚᱸᱫᱟ ᱵᱟᱲᱟᱭᱟᱞᱮ ᱡᱟᱹᱯᱩᱫ ᱡᱚᱦᱚᱜ ᱠᱚ᱾ ᱟᱨᱦᱚᱸ ᱱᱚᱛᱮ ᱵᱚᱞᱚ ᱜᱚᱫᱚᱜ ᱟᱢ, ᱱᱚᱰᱮ ᱫᱚ ᱫᱟᱠᱟ ᱠᱚᱞᱮ ᱫᱚᱦᱚᱭᱟ ᱛᱟᱦᱮᱸᱫ᱾ ᱱᱚᱜᱼᱚ ᱱᱚᱝᱠᱟ ᱨᱮᱠ ᱢᱮᱱᱟᱜᱼᱟ, ᱥᱮᱫᱟᱭ ᱫᱚ ᱱᱚᱝᱠᱟ ᱜᱮ ᱛᱟᱦᱮᱸᱫ ᱨᱮᱠ ᱠᱚ ᱵᱮᱱᱟᱣᱟ᱾ ᱟᱨ ᱱᱚᱰᱮ ᱫᱚ ᱪᱩᱞᱦᱟᱹ ᱢᱮᱱᱟᱜᱼᱟ, ᱱᱟᱛᱮ ᱫᱚ ᱵᱷᱤᱛᱟᱹᱨ᱾ ᱟᱨ ᱱᱚᱣᱟ ᱠᱚᱨᱮ ᱫᱚᱞᱮ ᱜᱤᱛᱤᱡ ᱵᱟᱲᱟᱜᱼᱟ ᱛᱟᱦᱮᱸᱫ ᱱᱚᱰᱮ᱾ ᱟᱨ ᱱᱚᱛᱮ ᱫᱚ ᱦᱩᱲᱩ ᱠᱚᱞᱮ ᱫᱚᱦᱚᱭᱟ᱾ ᱤᱱᱟᱹᱜ ᱜᱮ ᱟᱨ ᱨᱩᱢ ᱫᱚ᱾ ᱛᱤᱱᱟᱹᱜ ᱨᱩᱢ? ᱯᱩᱱᱭᱟᱹ ᱨᱩᱢ ᱵᱷᱤᱛᱟᱹᱨ ᱢᱮᱥᱟ᱾ ᱵᱟᱝ, ᱯᱮᱭᱟ ᱨᱩᱢ᱾ ᱟᱨ ᱱᱚᱰᱮ ᱪᱟᱹᱲᱤ᱾ ᱯᱩᱱᱭᱟᱹ ᱨᱩᱢ ᱚᱱᱠᱟ ᱫᱚ᱾ ᱱᱚᱜᱼᱚ ᱱᱚᱝᱠᱟ᱾ ᱱᱚᱣᱟ ᱫᱚ ᱢᱟᱨᱮ ᱰᱤᱞᱤ ᱠᱟᱱᱟ, ᱟᱹᱰᱤ ᱥᱮᱫᱟᱭ ᱰᱤᱞᱤ ᱠᱟᱱᱟ᱾ ᱱᱚᱣᱟ ᱫᱚ ᱱᱚᱝᱠᱟ ᱜᱤᱧ ᱦᱮᱡ ᱧᱟᱢ ᱟᱠᱟᱫ ᱤᱧ ᱫᱚ᱾ ᱦᱩᱲᱩ ᱢᱮᱱᱟᱜ ᱜᱮᱭᱟ, ᱯᱮᱨᱮᱡ ᱜᱮ ᱢᱮᱱᱟᱜᱼᱟ, ᱟᱫᱷᱟ ᱟᱠᱟᱱᱟ᱾ ᱟᱨ ᱱᱚᱜᱼᱚᱭ ᱡᱚᱱᱚᱜ ᱜᱟᱞᱟᱝ ᱠᱟᱜᱼᱟᱭ ᱟᱭᱳ᱾ ᱟᱢ ᱫᱚ ᱡᱚᱱᱚᱜ ᱜᱟᱞᱟᱝ ᱫᱚᱢ ᱵᱟᱲᱟᱭᱟ ᱥᱮ ᱵᱟᱝ? ᱤᱧ? ᱵᱟᱲᱟᱭ ᱜᱤᱭᱟᱹᱧ᱾ ᱟᱫᱚ ᱟᱭᱳ ᱜᱮ ᱜᱟᱞᱟᱝ ᱠᱟᱜᱼᱟᱭ ᱱᱚᱣᱟ ᱠᱚᱫᱚ ᱡᱚᱛᱚ᱾ ᱩᱱᱫᱤᱱ ᱫᱚ ᱱᱚᱜᱼᱚ ᱱᱚᱰᱮ ᱟᱠᱟᱭᱟᱭ, ᱪᱮᱛᱟᱱ ᱨᱮ ᱟᱠᱟ ᱠᱟᱜᱼᱟᱭ ᱛᱟᱦᱮᱸᱫ, ᱱᱚᱜᱼᱚ ᱱᱚᱝᱠᱟ ᱢᱮᱱᱟᱜ ᱜᱮᱭᱟ, ᱪᱮᱛᱟᱱ ᱨᱮ ᱫᱚᱦᱚ ᱠᱟᱜᱼᱟᱭ᱾ ᱱᱚᱛᱮ ᱨᱮ ᱟᱠᱟ ᱯᱮᱨᱮᱡ ᱠᱟᱭ ᱛᱟᱦᱮᱱᱟ, ᱟᱫᱚ ᱡᱚᱜ ᱡᱚᱜ ᱛᱮᱞᱮ ᱪᱟᱵᱟ ᱠᱮᱜᱼᱟ᱾ ᱚᱠᱚᱭ ᱠᱚᱵᱚᱱ ᱵᱟᱲᱟᱭᱟ ᱪᱮ ᱵᱟᱝᱟ ᱡᱚᱱᱚᱜ ᱜᱟᱞᱟᱝ, ᱠᱚᱢᱮᱱᱴ ᱟᱛᱮ ᱞᱟᱹᱭ ᱢᱮ ᱛᱟᱵᱚᱱ᱾ ᱟᱨ ᱱᱚᱜᱼᱚᱭ ᱩᱱᱫᱤᱱ ᱫᱚ ᱥᱮᱫᱟᱭ ᱫᱚ ᱱᱚᱛᱮ ᱨᱮ ᱟᱭᱳᱭ ᱟᱠᱟ ᱠᱟᱜ ᱛᱟᱦᱮᱱ ᱥᱚᱠᱛᱚ ᱰᱷᱮᱨ, 10-15ᱴᱤ ᱠᱷᱚᱱ ᱡᱟᱹᱥᱛᱤ ᱜᱮ᱾ ᱟᱨ ᱴᱷᱤᱠ ᱜᱮᱭᱟ ᱛᱚᱵᱮ, ᱱᱚᱜᱼᱚ ᱱᱚᱝᱠᱟ ᱫᱮᱠᱷᱟᱣᱟᱫ ᱯᱮᱭᱟᱹᱧ ᱥᱮᱫᱟᱭ ᱚᱲᱟᱜ ᱛᱟᱵᱚᱱ᱾ ᱪᱮᱛᱟᱱ ᱥᱮᱫ ᱠᱚ ᱧᱮᱞ ᱧᱚᱜ ᱯᱮ ᱛᱟᱵᱚᱱ, ᱱᱚᱜᱼᱚ ᱱᱚᱝᱠᱟ ᱠᱷᱟᱯᱨᱟ ᱛᱮᱜᱮ ᱞᱮ ᱫᱟᱞᱚᱵ ᱟᱠᱟ᱾ ᱟᱨ ᱵᱩᱥᱩᱵ ᱫᱚ ᱚᱱᱠᱟ ᱫᱚ ᱦᱟᱸᱰᱮ ᱦᱟᱸᱰᱮ ᱞᱮ ᱨᱟᱠᱟᱵ ᱟᱠᱟᱫ, ᱦᱟᱱᱟ ᱯᱟᱥᱴᱟ ᱚᱲᱟᱜ ᱨᱮ ᱠᱩᱞᱦᱤ ᱥᱮᱫ ᱨᱮ, ᱚᱱᱟ ᱫᱚ ᱱᱟᱦᱟᱜ ᱤᱧ ᱫᱮᱠᱷᱟᱣ ᱟᱯᱮᱭᱟ ᱜᱟᱯᱟ, ᱛᱮᱦᱮᱧ ᱫᱚ ᱵᱟᱝ᱾ ᱟᱨ ᱵᱷᱤᱛᱟᱹᱨ ᱫᱚ ᱛᱟᱵᱚᱱ ᱵᱟᱹᱧ ᱫᱮᱠᱷᱟᱣ ᱟᱯᱮᱭᱟ᱾ ᱤᱧᱟᱹᱜ ᱦᱟᱺᱰᱤ ᱫᱟᱠᱟ ᱦᱚᱸ ᱤᱥᱤᱱᱚᱜ ᱠᱟᱱᱟ, ᱚᱱᱟ ᱠᱚᱧ ᱛᱟᱥᱮᱭᱟ᱾ ᱟᱨ ᱴᱩᱠᱩᱡ ᱱᱚᱜᱼᱚ ᱱᱚᱝᱠᱟ ᱛᱮᱞᱮ ᱫᱚᱦᱚ ᱠᱟᱜᱼᱟ, ᱦᱟᱱᱛᱮ ᱨᱮ ᱛᱟᱦᱮᱸ ᱠᱟᱱ ᱜᱮ, ᱟᱫᱚ ᱵᱟᱨᱦᱮ ᱨᱮᱞᱮ ᱚᱰᱚᱠ ᱠᱟᱜᱼᱟ᱾ ᱚᱱᱟ ᱠᱚ ᱦᱟᱹᱨᱩᱵ ᱟᱠᱟᱜᱼᱟ ᱞᱮ ᱱᱚᱜᱼᱚ ᱱᱚᱝᱠᱟ᱾ ᱟᱨ ᱛᱚᱵᱮ ᱛᱮᱦᱮᱧ ᱫᱚ ᱱᱤᱝᱠᱟᱹ ᱜᱮᱵᱚᱱ ᱨᱚᱯᱚᱲᱟ᱾ ᱛᱮᱦᱮᱧᱟᱜ ᱩᱛᱩ ᱫᱚ ᱛᱟᱵᱚᱱ ᱪᱮᱫ ᱠᱟᱱᱟ? ᱛᱮᱦᱮᱧᱟᱜ ᱩᱛᱩ ᱫᱚ ᱛᱟᱵᱚᱱ ᱱᱚᱜᱼᱚᱭ ᱛᱟᱨᱟ ᱟᱹᱞᱩ, ᱵᱤᱞᱟᱹᱛᱤ ᱟᱨ ᱤᱱᱟᱹᱜ ᱜᱮ᱾ ᱤᱧ ᱦᱚᱸ ᱵᱟᱹᱧ ᱡᱚᱢ ᱟᱠᱟᱫᱼᱟ, ᱤᱧ ᱦᱚᱸ ᱞᱩ ᱛᱚᱨᱟᱧ ᱢᱮ᱾ ᱟᱨ ᱟᱭᱳ ᱛᱟᱠᱚ ᱫᱚ ᱱᱟᱦᱟᱜ ᱠᱚ ᱢᱮᱛᱟᱫ ᱠᱚᱣᱟ ᱵᱚᱱ ᱛᱟᱦᱮᱸᱫ, "ᱡᱚᱢ ᱦᱟᱛᱟᱲ ᱠᱟᱜ ᱯᱮ᱾" ᱩᱱᱠᱩ ᱫᱚᱠᱚ ᱡᱚᱢ ᱢᱟᱲᱟᱝ ᱜᱚᱫ ᱠᱮᱜᱼᱟ᱾ ᱵᱟᱹᱦᱩ ᱛᱟᱠᱚ ᱠᱚ, ᱦᱩᱰᱤᱧ ᱵᱟᱹᱦᱩ ᱠᱚ, ᱟᱭᱳ ᱠᱚ ᱟᱨ ᱦᱩᱰᱤᱧ ᱵᱟᱹᱵᱩ ᱠᱚ᱾ ᱟᱵᱚ ᱜᱮ ᱱᱟᱦᱟᱜ ᱵᱚ ᱛᱟᱭᱱᱚᱢ ᱧᱚᱜ ᱟᱠᱟᱱᱟ᱾ ᱟᱵᱚ ᱦᱚᱸᱵᱚ ᱡᱚᱢ ᱤᱫᱤ ᱞᱟᱹᱜᱤᱫᱚᱜ᱾ ᱟᱨ ᱱᱚᱣᱟ ᱵᱞᱚᱜ ᱫᱚ ᱱᱟᱦᱟᱜ ᱱᱤᱝᱠᱟᱹ ᱫᱷᱟᱨᱟ ᱜᱮᱵᱚᱱ ᱫᱚᱦᱚᱭᱟ᱾ ᱢᱟ ᱛᱚᱵᱮ ᱥᱟᱱᱟᱢ ᱠᱚᱜᱮ ᱟᱹᱞᱤᱧ ᱯᱟᱦᱴᱟ ᱥᱮᱫ ᱠᱷᱚᱱ ᱞᱟᱥᱟᱲᱦᱮᱫ ᱜᱚᱰ ᱡᱚᱦᱟᱨ᱾